ᱵᱚᱭᱦᱟ, ᱫᱩᱞᱟᱹᱲ ᱛᱮ ᱪᱷᱟᱸᱫᱟ ᱟᱠᱟᱱ ᱫᱩᱱᱤᱭᱟᱹ ᱨᱮ ᱮᱱᱦᱚᱸ ᱫᱩᱞᱟᱹᱲᱮᱢ ᱯᱟᱸᱡᱟ ᱠᱟᱱᱟ? ᱠᱟᱛᱷᱟ ᱨᱮᱠᱚ ᱢᱮᱱᱟ, ᱫᱩᱞᱟᱹᱲ ᱦᱤᱲᱤᱧ ᱞᱟᱹᱜᱤᱫ ᱛᱮ ᱫᱩᱞᱟᱹᱲ ᱞᱟᱜᱟᱜ᱾ ᱟᱢᱟᱜ ᱫᱩᱞᱟᱹᱲ ᱦᱤᱲᱤᱧ ᱠᱟᱛᱮᱫ ᱚᱠᱚᱭᱟᱜ ᱫᱩᱞᱟᱹᱲ ᱛᱮ ᱪᱚ ᱵᱚᱦᱮᱞ ᱥᱟᱱᱟᱭᱮᱫ ᱢᱮᱭᱟ, ᱢᱮᱱᱠᱷᱟᱱ ᱦᱮᱞᱠᱟᱣ ᱫᱟᱜ ᱨᱮᱢ ᱩᱱᱩᱢᱚᱜ ᱠᱟᱱᱟ, ᱚᱱᱟ ᱫᱚ ᱵᱟᱢ ᱦᱩᱫᱤᱥᱮᱫ ᱠᱟᱱᱟ᱾ ᱟᱢᱟᱝ ᱢᱮᱫ ᱥᱟᱢᱟᱝ ᱛᱮ ᱯᱟᱨᱚᱢ ᱪᱟᱞᱟᱜ ᱠᱟᱱ ᱫᱟᱣ ᱫᱚ ᱦᱮᱣᱮᱨ ᱠᱮᱫ ᱢᱮ, ᱟᱨ ᱚᱠᱚᱭᱟᱜ ᱡᱚᱜ ᱜᱤᱰᱤ ᱡᱚᱵᱽᱨᱟ ᱵᱚᱸᱜᱟ ᱠᱷᱚᱲ ᱨᱮ ᱥᱳᱯᱨᱳᱫ ᱥᱟᱱᱟᱭᱮᱫ ᱢᱮ᱾ ᱟᱢᱟᱜ ᱩᱫᱽᱜᱟᱹᱨ ᱫᱟᱜ ᱨᱮᱱᱟᱜ ᱢᱟᱹᱱ ᱦᱤᱲᱤᱧ ᱠᱟᱛᱮ ᱚᱸᱡᱽᱨᱟ ᱫᱟᱜ ᱛᱮᱫᱚ ᱟᱞᱚᱢ ᱟᱵ ᱦᱩᱛᱩᱢᱚᱜᱼᱟ ᱵᱚᱭᱦᱟ, ᱟᱨ ᱵᱟᱝᱠᱷᱟᱱ ᱡᱤᱭᱚᱱ ᱛᱟᱲᱟᱢ ᱰᱟᱦᱟᱨ ᱨᱮ ᱥᱩᱱᱩᱢ ᱦᱚᱸ ᱡᱟᱹᱱᱩᱢ ᱨᱮᱱᱟᱜ ᱨᱩᱯᱮ ᱫᱷᱟᱨᱚᱱᱟ᱾ ᱨᱩᱯ ᱠᱷᱚᱱ ᱫᱚ ᱜᱩᱱ ᱜᱮ ᱥᱚᱨᱮᱥᱟ, ᱥᱟᱱᱟᱢ ᱦᱚᱲ ᱠᱚ ᱞᱟᱹᱭ, ᱮᱱᱦᱚᱸ ᱜᱩᱱ ᱦᱤᱲᱤᱧ ᱠᱟᱛᱮ ᱨᱩᱯ ᱧᱮᱞ ᱛᱮᱵᱚᱱ ᱠᱟᱹᱭ᱾ ᱦᱩᱲᱩ ᱯᱮᱴᱮᱡ ᱜᱮᱥᱮ ᱵᱚᱭᱦᱟ ᱵᱚᱦᱮᱞᱚᱜᱼᱟ, ᱢᱮᱱᱠᱷᱟᱱ ᱢᱟᱹᱱᱢᱤ ᱯᱮᱴᱮᱡ ᱫᱚ ᱵᱟᱝ ᱵᱚᱦᱮᱞᱚᱜᱼᱟ᱾ ᱥᱤᱠᱷᱱᱟᱹᱛ ᱵᱟᱹᱛᱤᱢ ᱡᱮᱨᱮᱫ ᱠᱮᱫᱟ ᱟᱨ ᱠᱟᱲᱟᱝ ᱧᱩᱛᱟᱹᱛ ᱨᱮᱢ ᱛᱟᱦᱮᱸᱭᱮᱱᱟ᱾ ᱯᱷᱚᱴ ᱫᱚ ᱟᱢᱟᱜ ᱜᱮ ᱢᱮᱱᱟᱜᱼᱟ ᱵᱚᱭᱦᱟ, ᱟᱢᱟᱜ ᱜᱮ ᱢᱮᱱᱟᱜᱼᱟ᱾ ᱡᱟᱛᱨᱟ ᱯᱟᱛᱟᱢ ᱫᱟᱬᱟ ᱠᱮᱫᱟ ᱜᱟᱛᱮ ᱩᱨᱟᱹᱞ ᱛᱮ, ᱢᱮᱱᱠᱷᱟᱱ ᱢᱟᱹᱫᱟᱹᱲᱤᱭᱟᱹ ᱫᱚ ᱵᱟᱝ ᱜᱮᱢ ᱛᱮᱭᱟᱨ ᱫᱟᱲᱮᱭᱟᱫᱟ᱾ ᱦᱚᱲ ᱵᱷᱤᱲ ᱛᱮ ᱛᱟᱲᱟᱢ ᱛᱟᱲᱟᱢ ᱟᱹᱰᱤ ᱢᱚᱡᱽ ᱵᱩᱡᱷᱟᱹᱜᱼᱟ, ᱢᱮᱱᱠᱷᱟᱱ ᱟᱢᱟᱜ ᱩᱯᱨᱩᱢ ᱦᱚᱸᱭ ᱨᱮᱡ ᱛᱚᱨᱟ ᱢᱮᱭᱟ᱾ ᱚᱱᱟᱛᱮ ᱮᱠᱞᱟ ᱛᱟᱲᱟᱢ ᱦᱚᱸ ᱴᱷᱟᱹᱣᱠᱟᱹ ᱡᱚᱝ ᱢᱮ ᱵᱚᱭᱦᱟ, ᱪᱮᱫᱟᱜ ᱥᱮ ᱡᱟᱦᱟᱸ ᱛᱤᱥ ᱵᱟᱝ ᱡᱟᱦᱟᱸ ᱛᱤᱥ ᱚᱠᱟ ᱦᱤᱞᱳᱜ ᱪᱚᱝ ᱮᱠᱞᱟ ᱛᱟᱲᱟᱢ ᱦᱚᱸ ᱦᱩᱭᱟᱢ ᱜᱮᱭᱟ᱾ ᱫᱩᱞᱟᱹᱲ ᱢᱟᱭᱟ ᱨᱟᱪᱟᱜ ᱪᱷᱟᱰᱟᱣ ᱟᱹᱰᱤ ᱠᱚᱥᱴᱚ ᱟᱹᱭᱠᱟᱹᱜᱼᱟ, ᱢᱮᱱᱠᱷᱟᱱ ᱟᱫᱷᱟ ᱛᱮ ᱪᱷᱟᱸᱫᱟ ᱠᱟᱛᱮ ᱫᱩᱞᱟᱹᱲ ᱢᱟᱭᱟ ᱛᱮᱫᱚ ᱟᱞᱚᱢ ᱛᱚᱞᱚᱜᱼᱟ᱾ ᱪᱮᱫᱟᱜ ᱥᱮ ᱫᱩᱞᱟᱹᱲ ᱫᱚᱭ ᱠᱟᱬᱟ ᱜᱮᱭᱟ, ᱵᱟᱭ ᱵᱟᱪᱷᱟᱣᱟ ᱨᱮᱸᱜᱮᱡ ᱠᱤᱥᱟᱹᱲ᱾ ᱢᱮᱱᱠᱷᱟᱱ ᱡᱚᱢᱟᱜ ᱫᱚ ᱟᱨᱡᱟᱣ ᱢᱮ, ᱟᱨ ᱵᱟᱝᱠᱷᱟᱱ ᱚᱠᱟ ᱦᱤᱞᱳᱜ ᱪᱚ ᱫᱩᱞᱟᱹᱲ ᱧᱟᱢ ᱠᱟᱛᱮ ᱨᱮᱦᱚᱸ ᱨᱮᱸᱜᱮᱡ ᱫᱚ ᱛᱟᱦᱮᱱ ᱜᱮᱭᱟ᱾ ᱢᱟᱹᱱ ᱰᱚᱢᱟᱱ ᱥᱟᱦᱩ ᱥᱚᱢᱤᱨᱟᱜ ᱠᱟᱛᱷᱟ ᱜᱤᱧ ᱩᱭᱦᱟᱹᱨ ᱠᱮᱫᱟ, ᱢᱤᱫ ᱯᱷᱩᱲᱩᱜ ᱜᱮ ᱵᱚᱭᱦᱟ ᱦᱟᱺᱰᱤ ᱫᱚ ᱠᱟᱱᱟ ᱨᱟᱱ, ᱢᱤᱫ ᱯᱷᱩᱲᱩᱜ ᱜᱮ ᱵᱚᱭᱦᱟ ᱦᱟᱺᱰᱤ ᱫᱚ ᱠᱟᱱᱟ ᱨᱟᱱ, ᱟᱵᱚ ᱫᱚ ᱥᱚᱢᱟᱱ ᱛᱮ ᱧᱩ ᱜᱮ ᱵᱟᱵᱚᱱ ᱜᱟᱱ᱾ ᱚᱱᱟᱛᱮ ᱮᱴᱟᱜ ᱦᱚᱲᱟᱜ ᱫᱩᱞᱟᱹᱲ ᱛᱮ ᱪᱷᱟᱸᱫᱟ ᱠᱟᱛᱮ ᱟᱢᱟᱜ ᱢᱟᱹᱱᱡᱤᱞ ᱛᱮ ᱛᱟᱲᱟᱢ ᱟᱠᱟᱫ ᱰᱟᱦᱟᱨ ᱫᱚ ᱟᱞᱚᱢ ᱵᱚᱫᱚᱞ ᱛᱟᱢᱟ ᱵᱚᱭᱦᱟ᱾ ᱪᱮᱫᱟᱜ ᱥᱮ ᱫᱩᱞᱟᱹᱲ ᱟᱫ ᱞᱮᱱᱠᱷᱟᱱ ᱫᱩᱞᱟᱹᱲ ᱫᱚ ᱡᱟᱦᱟᱸ ᱨᱮ ᱵᱟᱝ ᱡᱟᱦᱟᱸ ᱨᱮᱢ ᱧᱟᱢ ᱨᱩᱣᱟᱹᱲ ᱫᱟᱲᱮᱭᱟᱜᱼᱟ, ᱢᱮᱱᱠᱷᱟᱱ ᱟᱢᱟᱜ ᱢᱟᱹᱱᱡᱤᱞ ᱛᱮ ᱪᱟᱞᱟᱜ ᱞᱟᱹᱜᱤᱫ ᱚᱠᱛᱚ ᱟᱨ ᱰᱟᱦᱟᱨ ᱫᱚ ᱫᱚᱲᱦᱟ ᱫᱚ ᱵᱟᱢ ᱧᱟᱢ ᱨᱩᱣᱟᱹᱲ ᱜᱮᱭᱟ᱾ ᱢᱩᱪᱟᱹᱫ ᱨᱮ ᱱᱤᱭᱟᱹ ᱠᱟᱛᱷᱟ ᱜᱤᱧ ᱢᱮᱱᱟ, ᱱᱤᱭᱟᱹ ᱜᱷᱟᱹᱲᱤᱡ ᱟᱢᱟᱜ ᱩᱭᱦᱟᱹᱨ ᱦᱮᱣᱮᱨ ᱜᱮ ᱟᱹᱭᱠᱟᱹᱜ ᱠᱟᱱ ᱨᱮᱦᱚᱸ ᱟᱞᱚᱢ ᱞᱮᱵᱫᱟ ᱜᱤᱰᱤ ᱠᱟᱜᱼᱟ ᱵᱚᱭᱦᱟ, ᱪᱮᱫᱟᱜ ᱥᱮ ᱛᱟᱭᱱᱚᱢ ᱫᱟᱨᱟᱢ ᱱᱚᱣᱟ ᱜᱮ ᱢᱤᱫ ᱫᱤᱱ ᱠᱟᱹᱢᱤ ᱨᱮ ᱞᱟᱜᱟᱜᱼᱟ᱾ ᱟᱢᱟᱝ ᱩᱭᱦᱟᱹᱨ ᱡᱩᱫᱤ ᱟᱢ ᱞᱟᱹᱜᱤᱫᱚᱜ ᱠᱟᱱᱟ, ᱮᱱᱠᱷᱟᱱ ᱚᱱᱟ ᱫᱚ ᱠᱷᱟᱹᱞᱤ ᱟᱢ ᱥᱩᱢᱩᱝ ᱞᱟᱹᱜᱤᱫ ᱜᱮ ᱦᱩᱭ ᱠᱚᱜ ᱢᱟ, ᱪᱮᱫᱟᱜ ᱥᱮ ᱮᱴᱟᱜ ᱦᱚᱲᱟᱜ ᱠᱩᱠᱢᱩ ᱯᱩᱨᱟᱹᱣ ᱛᱮᱫᱚ ᱛᱤᱥ ᱦᱚᱸ ᱵᱟᱢ ᱥᱮᱬᱟ ᱦᱚᱲᱚᱜᱼᱟ᱾ ᱟᱢᱟᱜ ᱠᱩᱠᱢᱩ ᱛᱮᱜᱮ ᱟᱢ ᱢᱤᱫ ᱫᱤᱱ ᱟᱢᱟᱜ ᱫᱩᱞᱟᱹᱲ ᱛᱮᱢ ᱵᱚᱦᱮᱞᱚᱜᱼᱟ᱾ ᱟᱢᱟᱜ ᱠᱟᱨᱫᱷᱟᱹᱱᱤ ᱜᱮ ᱢᱤᱫ ᱫᱤᱱ ᱟᱢ ᱡᱚᱢᱟᱜ ᱮ ᱟᱨᱡᱟᱣ ᱟᱢᱟ᱾ ᱢᱟᱹᱱᱡᱤᱞ ᱡᱟᱦᱟᱸ ᱛᱤᱱᱟᱹᱜ ᱥᱟᱺᱜᱤᱧ ᱨᱮᱜᱮ ᱛᱟᱦᱮᱸ ᱦᱚᱪᱚᱱᱚᱜ ᱵᱚᱭᱦᱟ, ᱚᱸᱰᱮ ᱪᱟᱞᱟᱜ ᱞᱟᱹᱜᱤᱫ ᱰᱟᱦᱟᱨ ᱦᱚᱸ ᱟᱢᱟᱜ ᱡᱟᱸᱜᱟ ᱯᱷᱮᱰ ᱨᱮᱜᱮ ᱢᱮᱱᱟᱜ ᱟᱠᱟᱫᱟ᱾ ᱟᱢ ᱥᱤᱠᱷᱱᱟᱹᱛ ᱟᱨ ᱛᱟᱲᱟᱢ ᱛᱤᱥ ᱦᱚᱸ ᱟᱞᱚᱢ ᱵᱟᱹᱜᱤᱱᱟ, ᱪᱮᱫᱟᱜ ᱥᱮ ᱥᱤᱠᱷᱱᱟᱹᱛ ᱜᱮ ᱢᱟᱹᱱᱢᱤᱭᱟᱜ ᱥᱩᱞᱩᱠᱮ ᱵᱚᱨᱠᱮᱛᱟ ᱟᱨ ᱟᱢᱟᱜ ᱛᱟᱲᱟᱢ ᱰᱟᱦᱟᱨ ᱜᱮ ᱟᱢᱟᱜ ᱢᱟᱹᱱᱡᱤᱞ ᱛᱮᱭ ᱥᱮᱴᱮᱨ ᱢᱮᱜᱮᱭᱟ᱾ ᱢᱟ ᱮᱱᱠᱷᱟᱱ ᱵᱚᱭᱦᱟ, ᱵᱷᱤᱰᱤᱭᱳᱢ ᱠᱩᱥᱤᱭᱟᱠᱟᱫ ᱠᱷᱟᱱ ᱢᱤᱫᱴᱟᱝ ᱞᱟᱭᱤᱠ ᱠᱟᱛᱮ ᱟᱢᱨᱮᱱ ᱜᱟᱛᱮ ᱠᱚᱦᱚᱸ ᱥᱮᱭᱟᱨ ᱛᱚᱨᱟ ᱟᱠᱚ ᱢᱮ᱾ ᱪᱮᱱᱮᱞ ᱨᱮ ᱡᱩᱫᱤ ᱱᱟᱣᱟᱢ ᱦᱮᱡ ᱟᱠᱟᱱ ᱠᱷᱟᱱ ᱥᱟᱵᱥᱠᱨᱟᱭᱤᱵ ᱠᱟᱛᱮ ᱜᱮ ᱪᱟᱞᱟᱜ ᱢᱮ, ᱟᱨ ᱡᱩᱫᱤᱢ ᱥᱟᱵᱥᱠᱨᱟᱭᱤᱵ ᱟᱠᱟᱫ ᱠᱷᱟᱱ ᱟᱹᱰᱤ ᱟᱹᱰᱤ ᱥᱟᱨᱦᱟᱣ᱾ ᱟᱨᱦᱚᱸ ᱞᱟᱝ ᱧᱟᱯᱟᱢᱟ ᱟᱨ ᱢᱤᱫᱴᱟᱝ ᱵᱷᱤᱰᱤᱭᱳ ᱨᱮ᱾ ᱟᱢᱟᱜ ᱛᱟᱲᱟᱢ ᱰᱟᱦᱟᱨ ᱥᱟᱹᱜᱩᱱ ᱠᱚᱜ ᱢᱟ᱾ ᱡᱚᱦᱟᱨ᱾